ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱢᱚᱜᱽᱨᱟ ᱢᱩᱞᱩᱠ ᱪᱩᱢᱩᱞᱯᱩᱠᱩᱨ ᱟᱛᱳ ᱨᱮ ᱱᱟᱣᱟ ᱞᱟᱜᱽᱞᱮ, ᱢᱟᱨᱮ ᱞᱟᱜᱽᱞᱮ ᱠᱚ ᱵᱟᱪᱷᱱᱟᱣ ᱟᱠᱟᱫ ᱠᱚ ᱡᱟᱦᱟᱸᱭ, ᱩᱱᱠᱩ ᱢᱟᱹᱱ ᱠᱚ ᱮᱢᱟᱜ ᱠᱚᱣᱟ ᱵᱟᱦᱟ ᱢᱟᱞᱟ ᱟᱛᱮ ᱟᱨ ᱞᱚᱴᱟ ᱫᱟᱜ ᱛᱮᱠᱚ ᱟᱛᱟᱝ ᱫᱟᱨᱟᱢ ᱠᱮᱫ ᱠᱚᱣᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱟᱹᱜᱤᱫ ᱫᱮᱞᱟ᱾ ᱴᱷᱤᱠ ᱜᱮᱭᱟ, ᱱᱤᱛ ᱨᱮ ᱛᱟᱵᱚᱱ ᱯᱮ᱾ ᱛᱮᱦᱮᱧ ᱫᱚ ᱦᱟᱸᱜ ᱱᱩᱠᱩ ᱱᱟᱣᱟ ᱡᱟᱦᱟᱸᱭ ᱱᱚᱣᱟ ᱟᱹᱛᱩ ᱨᱤᱱ, ᱱᱚᱜᱼᱚᱭ ᱪᱩᱢᱩᱞᱯᱩᱠᱩᱨ ᱟᱹᱛᱩ ᱨᱤᱱ, ᱱᱚᱣᱟ ᱫᱚ ᱢᱟᱜᱽ ᱴᱟᱺᱰᱤ ᱨᱮ ᱵᱟᱪᱷᱚᱱ ᱟᱠᱟᱱᱟ ᱠᱚ᱾ ᱟᱫᱚ ᱛᱮᱦᱮᱧ ᱫᱚ ᱱᱩᱠᱩ ᱢᱟᱜᱽ ᱴᱟᱺᱰᱤ ᱨᱮ ᱵᱟᱪᱷᱚᱱ ᱠᱚ ᱜᱮ ᱛᱮᱦᱮᱧ ᱢᱟᱹᱱ ᱥᱟᱞᱟᱜ ᱛᱮ ᱡᱟᱸᱜᱟ ᱫᱟᱜ ᱟᱛᱮ ᱱᱩᱠᱩ ᱥᱟᱱᱟᱢ ᱡᱮᱨᱚᱠᱚᱢ ᱢᱟᱲᱟᱝ ᱨᱮᱫᱚ ᱢᱮᱱᱟᱭᱟ ᱱᱚᱣᱟ ᱟᱹᱛᱩ ᱨᱤᱱᱤᱡ ᱱᱟᱭᱠᱮ ᱵᱟᱵᱟ, ᱱᱩᱭ ᱫᱚ ᱵᱚᱸᱜᱟ ᱵᱩᱨᱩ ᱠᱚᱭ ᱥᱟᱢᱵᱲᱟᱣᱟ᱾ ᱤᱱᱟᱹ ᱛᱟᱭᱚᱢ ᱨᱮ ᱢᱮᱱᱟᱭᱟ, ᱱᱟᱭᱠᱮ ᱵᱟᱵᱟ ᱫᱚ ᱦᱩᱭᱩᱜ ᱠᱟᱱᱟ ᱢᱚᱝᱜᱚᱞ ᱢᱩᱨᱢᱩ᱾ ᱱᱩᱭ ᱫᱚ ᱦᱟᱸᱜ ᱵᱚᱸᱜᱟ ᱵᱩᱨᱩ ᱫᱮᱵᱟ ᱥᱮᱵᱟᱭ ᱱᱚᱣᱟ ᱡᱟᱦᱮᱨ ᱛᱷᱟᱱ ᱨᱤᱱᱤᱡ ᱫᱤᱦᱨᱤ ᱠᱟᱱᱟᱭ᱾ ᱱᱩᱭ ᱫᱚ ᱢᱚᱝᱜᱚᱞ ᱢᱩᱨᱢᱩ᱾ ᱤᱱᱟᱹ ᱛᱟᱭᱚᱢ ᱨᱮᱫᱚ ᱢᱮᱱᱟᱭᱟ, ᱱᱚᱣᱟ ᱟᱹᱛᱩ ᱨᱮᱫᱚ ᱱᱤᱛ ᱱᱟᱣᱟ ᱞᱮᱠᱟᱛᱮ ᱢᱟᱜᱽ ᱴᱟᱺᱰᱤ ᱨᱮ ᱵᱟᱪᱷᱚᱱ ᱟᱠᱟᱱᱟᱭ ᱢᱟᱹᱡᱷᱤ ᱵᱟᱵᱟ, ᱱᱩᱭ ᱫᱚ ᱱᱚᱢᱨᱚ ᱪᱚᱨᱚᱱ ᱦᱟᱸᱥᱫᱟ ᱜᱚᱢᱠᱮ᱾ ᱢᱟ ᱥᱟᱱᱟᱢ ᱠᱚᱜᱮ ᱡᱚᱦᱟᱨ᱾ ᱱᱩᱭ ᱫᱚ ᱦᱟᱸᱜ ᱱᱤᱭᱟᱹ ᱥᱮᱨᱢᱟ ᱱᱟᱣᱟ ᱨᱤᱛᱤ ᱱᱤᱛᱤ ᱞᱮᱠᱟᱛᱮ ᱱᱟᱣᱟ ᱛᱮ ᱵᱟᱪᱷᱚᱱ ᱦᱩᱭ ᱟᱠᱟᱱᱟ ᱢᱟᱜᱽ ᱴᱟᱺᱰᱤ ᱨᱮ᱾ ᱱᱩᱭ ᱫᱚ ᱢᱟᱹᱡᱷᱤ ᱵᱟᱵᱟ ᱠᱟᱱᱟᱭ᱾ ᱤᱱᱟᱹ ᱛᱟᱭᱚᱢ ᱫᱚ ᱦᱟᱸᱜ ᱵᱟᱪᱷᱚᱱ ᱦᱩᱭ ᱟᱠᱟᱱᱟ ᱡᱚᱜᱽ ᱢᱟᱹᱡᱷᱤ ᱵᱟᱵᱟ᱾ ᱱᱚᱣᱟ ᱢᱟᱜᱽ ᱴᱟᱺᱰᱤ ᱨᱮᱜᱮ ᱱᱩᱭ ᱦᱚᱸ ᱧᱩᱛᱩᱢ ᱛᱟᱭ ᱫᱚ ᱥᱩᱨᱮᱱᱫᱨᱚᱱᱟᱛᱷ ᱥᱚᱨᱮᱱ ᱜᱚᱢᱠᱮ᱾ ᱱᱩᱭ ᱢᱟᱜᱽ ᱴᱟᱺᱰᱤ ᱨᱮ ᱵᱟᱪᱷᱚᱱ ᱟᱠᱟᱱᱟᱭ᱾ ᱱᱩᱭ ᱫᱚ ᱡᱚᱜᱽ ᱢᱟᱹᱡᱷᱤ ᱞᱮᱠᱟᱛᱮ ᱱᱚᱣᱟ ᱟᱹᱛᱩ ᱨᱮᱱᱟᱜ ᱫᱟᱭ ᱫᱟᱭᱤᱛᱛᱚᱭ ᱦᱟᱛᱟᱣ ᱟᱠᱟᱫᱼᱟ᱾ ᱤᱱᱟᱹ ᱛᱟᱭᱚᱢ ᱨᱮ ᱢᱮᱱᱟᱭᱟ ᱯᱟᱨᱟᱱᱤᱠ ᱵᱟᱵᱟ᱾ ᱱᱩᱭ ᱫᱚ ᱢᱟᱲᱟᱝ ᱦᱚᱸᱭ ᱛᱟᱦᱮᱸ ᱠᱟᱱᱟ, ᱱᱚᱣᱟ ᱢᱟᱲᱟᱝ ᱨᱮ ᱯᱮ ᱥᱮᱨᱢᱟ ᱠᱚ ᱛᱟᱦᱮᱸ ᱠᱟᱱ, ᱩᱱᱠᱩ ᱥᱟᱞᱟᱜ ᱦᱚᱸᱭ ᱛᱟᱦᱮᱸ ᱠᱟᱱᱟ᱾ ᱟᱨᱦᱚᱸ ᱱᱮᱥ ᱦᱚᱸ ᱱᱩᱠᱩ ᱱᱟᱣᱟᱱ ᱠᱚ ᱥᱟᱞᱟᱜ ᱟᱨᱦᱚᱸ ᱫᱚᱦᱲᱟ ᱛᱮ ᱱᱚᱣᱟ ᱟᱺᱜᱤᱵᱷᱟᱨᱮ ᱦᱟᱛᱟᱣ ᱟᱠᱟᱫᱼᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱥᱩᱠᱩᱞ ᱥᱚᱨᱮᱱ᱾ ᱱᱩᱭ ᱫᱚ ᱱᱚᱣᱟ ᱟᱹᱛᱩ ᱨᱤᱱᱤᱡ ᱯᱟᱨᱟᱱᱤᱠ ᱵᱟᱵᱟ ᱠᱟᱱᱟᱭ᱾ ᱱᱩᱭ ᱦᱚᱸ ᱱᱚᱣᱟ ᱫᱟᱭᱤᱛᱛᱚ ᱱᱤᱭᱟᱹ ᱥᱮᱨᱢᱟ ᱞᱮᱠᱟᱛᱮ ᱟᱨᱦᱚᱸ ᱫᱚᱦᱲᱟ ᱛᱮ ᱫᱟᱭᱤᱛᱛᱚ ᱟᱺᱜᱤᱵᱷᱟᱨᱮ ᱦᱟᱛᱟᱣ ᱟᱠᱟᱫᱼᱟ᱾ ᱤᱱᱟᱹ ᱛᱟᱭᱚᱢ ᱨᱮ ᱢᱮᱱᱟᱭᱟ ᱱᱚᱣᱟ ᱟᱹᱛᱩ ᱨᱤᱱᱤᱡ ᱱᱟᱣᱟ, ᱱᱚᱣᱟ ᱢᱟᱜᱽ ᱴᱟᱺᱰᱤ ᱨᱮ ᱵᱟᱪᱷᱚᱱ ᱟᱠᱟᱱ ᱜᱚᱰᱮᱛ ᱵᱟᱵᱟ᱾ ᱱᱩᱭ ᱦᱚᱸ ᱱᱤᱭᱟᱹ ᱥᱮᱨᱢᱟ ᱱᱟᱣᱟ ᱜᱮ ᱵᱟᱪᱷᱚᱱ ᱟᱠᱟᱱᱟᱭ᱾ ᱱᱩᱭ ᱧᱩᱛᱩᱢ ᱛᱟᱭ ᱫᱚ ᱦᱩᱭᱩᱜ ᱠᱟᱱᱟ ᱵᱩᱫᱚ ᱦᱮᱢᱵᱨᱚᱢ᱾ ᱱᱚᱣᱟ ᱟᱹᱛᱩ ᱨᱮᱱᱟᱜ ᱟᱺᱜᱤᱵᱷᱟᱨ ᱢᱟᱹᱡᱷᱤ ᱜᱚᱰᱮᱛᱟᱜ ᱡᱮᱨᱚᱠᱚᱢ ᱟᱺᱜᱤᱵᱷᱟᱨ ᱛᱟᱦᱮᱱᱟ, ᱚᱱᱟᱨᱮ ᱜᱚᱰᱮᱛ ᱯᱚᱫᱽ ᱨᱮ ᱱᱩᱭ ᱫᱚᱠᱚ ᱵᱟᱪᱷᱚᱱ ᱟᱠᱟᱫᱮᱭᱟ ᱱᱚᱣᱟ ᱟᱹᱛᱩ ᱨᱤᱱ ᱜᱩᱱᱤ ᱜᱩᱨᱤᱵ ᱟᱛᱮ᱾ ᱤᱱᱟᱹ ᱛᱟᱭᱚᱢ ᱨᱮ ᱢᱮᱱᱟᱭᱟ ᱱᱚᱣᱟ ᱟᱹᱛᱩ ᱨᱤᱱᱤᱡ ᱜᱮ ᱵᱷᱚᱞᱵᱷᱟᱹᱭ᱾ ᱱᱩᱭ ᱫᱚ ᱢᱟᱲᱟᱝ ᱵᱚᱰᱤ ᱨᱮᱦᱚᱸᱭ ᱛᱟᱦᱮᱸ ᱠᱟᱱᱟ, ᱢᱟᱲᱟᱝ ᱡᱟᱦᱟᱸᱭ ᱠᱚ ᱛᱟᱦᱮᱸ ᱠᱟᱱᱟ ᱩᱱᱠᱩ ᱥᱟᱞᱟᱜ ᱦᱚᱸᱭ ᱛᱟᱦᱮᱸ ᱠᱟᱱᱟ᱾ ᱟᱨᱦᱚᱸ ᱫᱚᱦᱲᱟ ᱛᱮ ᱱᱤᱭᱟᱹ ᱫᱷᱟᱣ ᱟᱨᱦᱚᱸ ᱵᱟᱪᱷᱚᱱ ᱟᱠᱟᱫᱮᱭᱟ ᱠᱚ᱾ ᱱᱩᱭ ᱜᱮ ᱱᱤᱭᱟᱹ ᱥᱮᱨᱢᱟ ᱦᱚᱸ ᱱᱟᱣᱟ ᱨᱮᱦᱚᱸᱭ ᱦᱮᱡ ᱟᱠᱟᱱᱟ᱾ ᱟᱫᱚ ᱢᱟᱨᱮ ᱱᱟᱣᱟ ᱛᱮ ᱱᱚᱝᱠᱟ ᱜᱮ ᱟᱨᱦᱚᱸ ᱱᱮᱥ ᱦᱚᱸ ᱠᱚ ᱪᱟᱞᱟᱣ ᱤᱫᱤᱭᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱨᱟᱡᱟᱨᱟᱢ ᱢᱟᱱᱰᱤ᱾ ᱱᱩᱭ ᱫᱚ ᱵᱷᱚᱞᱵᱷᱟᱹᱭ ᱞᱮᱠᱟᱛᱮ ᱱᱚᱣᱟ ᱪᱩᱢᱩᱞ ᱯᱩᱠᱩᱨ ᱜᱚᱨᱟᱢ ᱠᱷᱚᱱ ᱠᱚ ᱵᱟᱪᱷᱚᱱ ᱟᱠᱟᱫᱮᱭᱟ᱾ ᱟᱫᱚ ᱛᱮᱦᱮᱧ ᱱᱚᱣᱟ ᱪᱩᱢᱩᱞ ᱯᱩᱠᱩᱨ ᱜᱚᱨᱟᱢ ᱨᱮ, ᱚᱱᱟ ᱢᱟ ᱢᱟᱜᱽ ᱴᱟᱺᱰᱤ ᱨᱮᱠᱚ ᱵᱟᱪᱷᱚᱱ ᱞᱮᱱᱟ᱾ ᱟᱫᱚ ᱛᱮᱦᱮᱧ ᱫᱚ ᱢᱟᱹᱱ ᱥᱟᱞᱟᱜ ᱞᱚᱴᱟ ᱫᱟᱜ ᱟᱨ ᱡᱟᱸᱜᱟ ᱟᱹᱨᱩᱵ ᱠᱟᱛᱮ ᱛᱮᱦᱮᱧ ᱱᱩᱠᱩ ᱢᱟᱹᱱ ᱟᱹᱛᱩ ᱛᱟᱞᱟᱨᱮ ᱮᱢ ᱦᱩᱭᱱᱟ᱾ ᱥᱟᱱᱟᱢ ᱟᱭᱳ ᱦᱚᱲ ᱥᱟᱶᱛᱮ ᱵᱟᱵᱟ ᱦᱚᱲ ᱠᱚ, ᱵᱚᱭᱦᱟ ᱢᱤᱥᱤ ᱠᱚ ᱟᱛᱮ ᱱᱩᱠᱩ ᱡᱚᱛᱚ ᱥᱟᱱᱟᱢ ᱠᱚᱜᱮ ᱢᱟᱹᱱ ᱮᱢ ᱪᱟᱞ ᱦᱩᱭᱱᱟ᱾ ᱟᱫᱚ ᱱᱩᱠᱩ ᱜᱮ ᱦᱟᱸᱜ ᱱᱚᱣᱟ ᱪᱩᱢᱩᱞ ᱯᱩᱠᱩᱨ ᱜᱚᱨᱟᱢ ᱨᱮᱱᱟᱜ ᱟᱺᱜᱤᱵᱷᱟᱨ ᱫᱚ ᱛᱮᱦᱮᱧ ᱠᱷᱚᱱ ᱠᱚ ᱜᱚᱜ ᱠᱮᱜᱼᱟ᱾ ᱟᱨ ᱚᱱᱟᱜᱮ ᱛᱮᱦᱮᱧ ᱱᱚᱣᱟ ᱡᱟᱸᱜᱟ ᱟᱹᱨᱩᱵ ᱟᱨ ᱵᱟᱦᱟ ᱢᱟᱞᱟ ᱛᱟᱞᱟᱛᱮ ᱱᱩᱠᱩ ᱞᱮ ᱥᱟᱨᱦᱟᱣ ᱠᱮᱫ ᱠᱚᱣᱟ᱾ ᱟᱨ ᱱᱤᱭᱟᱹ ᱥᱮᱨᱢᱟ ᱞᱮᱠᱟᱛᱮ ᱱᱩᱠᱩ ᱥᱟᱱᱟᱢ ᱦᱚᱲ ᱟᱛᱮ ᱜᱮᱞᱮ ᱥᱟᱨᱦᱟᱣ ᱜᱚᱴᱟ ᱟᱠᱟᱫ ᱠᱚᱣᱟ᱾ ᱚᱱᱟᱛᱮ ᱟᱞᱮ ᱦᱚᱸ ᱟᱹᱰᱤ ᱠᱩᱥᱤ, ᱡᱚᱛᱚ ᱦᱚᱲᱟᱜ ᱥᱚᱢᱚᱨᱛᱷᱚᱱ ᱛᱮᱜᱮ ᱱᱩᱠᱩ ᱞᱮ ᱜᱚᱴᱟ ᱟᱠᱟᱫ ᱠᱚᱣᱟ᱾ ᱢᱟ ᱛᱟᱦᱞᱮ ᱟᱹᱞᱤᱧ ᱫᱚ ᱤᱱᱟᱹᱜ ᱜᱮᱞᱤᱧ ᱞᱟᱹᱭᱟ, ᱤᱱᱟᱹ ᱞᱟᱹᱭ ᱠᱟᱛᱮ ᱜᱮᱞᱤᱧ ᱢᱩᱪᱟᱹᱫ ᱠᱮᱫᱟ᱾ ᱟᱫᱚ ᱯᱮ ᱟᱸᱡᱚᱢ ᱠᱮᱫ ᱛᱟᱵᱚᱱᱟ ᱛᱚ? ᱥᱮ ᱟᱨᱚ ᱫᱚᱦᱲᱟ ᱛᱤᱧ ᱞᱟᱹᱭᱟ? ᱢᱟᱨᱮ ᱜᱚᱰᱮᱛ ᱠᱟᱱ ᱛᱟᱵᱚᱱᱟ᱾ ᱛᱤᱸᱜᱩ ᱧᱚᱜᱚᱜ ᱢᱮ᱾ ᱡᱤᱛᱮᱱᱫᱨᱚ ᱱᱟᱛᱷ ᱟᱫᱚ ᱱᱚᱜᱼᱚ ᱱᱚᱛᱮ ᱦᱮᱢᱵᱨᱚᱢ᱾ ᱪᱮᱭᱟᱨ ᱯᱷᱟᱸᱠᱟᱭ ᱯᱮ ᱥᱮ, ᱛᱩᱨᱩᱭ ᱜᱚᱴᱟᱝ᱾ ᱡᱤᱛᱮᱱᱫᱨᱚ ᱫᱚ ᱵᱟᱝᱟ, ᱡᱤᱛᱮᱱ ᱦᱮᱢᱵᱨᱚᱢ᱾ ᱱᱟᱭᱛᱮ ᱱᱟᱯᱟᱭ ᱛᱮ ᱪᱮᱫ ᱞᱮᱠᱟ ᱞᱤᱧ ᱪᱟᱹᱞᱩ ᱟᱠᱟᱫ, ᱵᱟᱹᱞᱤᱧ ᱪᱟᱹᱞᱩ ᱟᱠᱟᱫ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱩᱱᱤ ᱫᱚ ᱢᱟᱨᱮ ᱜᱚᱰᱮᱛ ᱵᱟᱵᱟ᱾ ᱥᱟᱱᱟᱢ ᱦᱚᱲ ᱜᱮ᱾ ᱮᱱᱟᱝ ᱯᱮ ᱛᱤᱸᱜᱩ ᱞᱮᱱᱟ ᱪᱮᱫ ᱞᱮᱠᱟ, ᱚᱱᱠᱟ ᱜᱮ ᱛᱚᱵᱮ᱾ ᱡᱟᱠ ᱜᱮ, ᱠᱚᱢ ᱵᱮᱥᱤ ᱡᱟᱦᱟᱸ ᱞᱮᱠᱟ ᱪᱮᱫ ᱞᱮᱠᱟ ᱡᱮ ᱨᱚᱠᱚᱢ ᱯᱮ ᱫᱩᱲᱩᱵ ᱞᱮᱱᱟ, ᱮᱱᱟᱝ ᱛᱤᱸᱜᱩ ᱞᱮᱱᱟ ᱯᱮ, ᱚᱱᱠᱟ ᱜᱮ ᱫᱩᱲᱩᱵ ᱯᱮ᱾ ᱟᱪᱪᱷᱟ, ᱢᱟ ᱱᱚᱛᱮ, ᱱᱚᱰᱮ ᱫᱩᱲᱩᱵ ᱯᱮ᱾ ᱡᱟᱠ ᱜᱮ ᱥᱟᱨᱦᱟᱣ᱾ ᱮ, ᱡᱤᱛᱮᱱ ᱵᱚᱠᱚᱧ, ᱪᱮᱭᱟᱨ ᱠᱚᱛᱮ᱾ ᱛᱤᱱᱟᱹᱜ ᱟᱨᱚ ᱵᱟᱦᱟ ᱛᱟᱭᱚᱢ? ᱥᱟᱱᱟᱢ ᱛᱮᱜᱮ ᱟᱹᱞᱤᱧ᱾ ᱫᱮᱞᱟ, ᱦᱮᱸ᱾ ᱦᱮᱸ, ᱟᱨ ᱢᱤᱫᱴᱮᱱ, ᱦᱮᱸ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾